ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱡᱟᱢᱜᱟᱹᱰᱭᱟᱹ ᱟᱹᱛᱩ ᱨᱮ ᱥᱮᱸᱜᱮᱞ ᱚᱵᱷᱤᱡᱟᱱ ᱨᱤᱱ ᱠᱚᱨᱢᱚᱠᱚᱨᱛᱟ ᱡᱟᱢᱜᱟᱹᱰᱭᱟᱹ ᱟᱹᱛᱩ ᱨᱤᱱ ᱢᱚᱬᱮ ᱦᱚᱲ ᱛᱮᱠᱚ ᱵᱟᱨᱚᱱ ᱞᱮᱫᱮ ᱦᱚᱲ ᱵᱮᱨᱮᱞ ᱫᱟᱜ ᱛᱮᱠᱚ ᱵᱟᱯᱞᱟ ᱠᱮᱫᱮᱭᱟ᱾ ᱜᱷᱚᱴᱚᱱᱟ ᱱᱚᱣᱟ ᱫᱚ ᱪᱟᱞᱟᱣᱮᱱ 22 ᱛᱟᱹᱨᱤᱠᱷ ᱦᱤᱞᱳᱜ ᱡᱟᱢᱜᱟᱹᱰᱭᱟᱹ ᱟᱹᱛᱩ ᱨᱤᱱ ᱢᱤᱫ ᱥᱛᱨᱤ ᱯᱩᱨᱩᱥ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱ ᱦᱚᱲ ᱠᱚ ᱥᱮᱱ ᱠᱟᱛᱮᱫ ᱥᱚᱝᱜᱚᱴᱷᱚᱱ ᱦᱚᱛᱮᱡ ᱛᱮ ᱟᱹᱠᱤᱱᱟᱜ ᱵᱟᱯᱞᱟ ᱠᱟᱹᱢᱤ ᱠᱚ ᱛᱚᱨᱟᱣ ᱠᱮᱜᱼᱟ ᱵᱮᱨᱮᱞ ᱫᱟᱜ ᱛᱮ᱾ ᱛᱚ ᱱᱚᱣᱟ ᱠᱚ ᱟᱹᱛᱩ ᱨᱤᱱ ᱦᱚᱲ ᱵᱟᱝ ᱠᱚ ᱠᱩᱥᱤᱭᱟᱜ ᱛᱮ ᱢᱤᱫ ᱵᱤᱨᱳᱫᱷ ᱦᱚᱸᱠᱚ ᱵᱤᱨᱳᱫᱷ ᱞᱮᱫ ᱠᱚᱜᱮᱭᱟ᱾ ᱢᱮᱱᱠᱷᱟᱱ ᱚᱱᱟ ᱜᱷᱚᱴᱚᱱᱟ ᱤᱫᱤ ᱠᱟᱛᱮᱫ ᱪᱟᱞᱟᱣᱮᱱ 27 ᱛᱟᱹᱨᱤᱠᱷ ᱜᱮ ᱢᱤᱫ ᱫᱩᱯᱩᱲᱩᱵ ᱦᱚᱸᱠᱚ ᱫᱚᱦᱚ ᱞᱮᱜᱼᱟ᱾ ᱢᱮᱱᱠᱷᱟᱱ ᱚᱱᱟ ᱫᱩᱯᱩᱲᱩᱵ ᱚᱱᱟ ᱠᱳᱵᱷᱤᱰ-19 ᱤᱫᱤ ᱠᱟᱛᱮᱫ ᱠᱮᱱᱥᱮᱞ ᱞᱮᱱᱟ᱾ ᱚᱱᱟ ᱫᱩᱯᱩᱲᱩᱵ ᱦᱤᱡᱩᱜ ᱠᱟᱱ ᱤᱝᱨᱮᱡᱤ ᱢᱟᱹᱦᱤᱛ 13/8/2021 ᱦᱤᱞᱳᱜ ᱚᱱᱟ ᱫᱩᱯᱩᱲᱩᱵ ᱴᱷᱟᱹᱣᱠᱟᱹ ᱨᱩᱣᱟᱹᱲ ᱟᱠᱟᱱᱟ᱾ ᱡᱟᱢᱜᱩᱸᱰᱤᱭᱟᱹ ᱟᱹᱛᱩ ᱢᱟᱹᱡᱷᱤ ᱵᱟᱵᱟᱭ ᱦᱚᱦᱚ ᱟᱠᱟᱫ ᱠᱚᱣᱟ᱾ ᱛᱚ ᱱᱚᱣᱟ ᱦᱚᱦᱚ ᱨᱮ ᱥᱮᱴᱮᱨ ᱠᱚ ᱛᱟᱦᱮᱱᱟ ᱟᱥᱮᱠᱟ ᱨᱟᱭᱨᱚᱝᱯᱩᱨ, ᱟᱥᱮᱠᱟ ᱵᱷᱩᱵᱽᱱᱮᱥᱚᱨ, ᱟᱨᱦᱚᱸ ᱚᱱᱟ ᱥᱩᱨ ᱥᱟᱺᱜᱤᱧ ᱨᱤᱱ ᱢᱟᱹᱡᱷᱤ ᱯᱟᱨᱜᱟᱱᱟ ᱠᱚ, ᱟᱨᱦᱚᱸ ᱢᱟᱹᱡᱷᱤ ᱯᱟᱨᱜᱟᱱᱟ ᱢᱚᱦᱚᱞ, ᱟᱨᱦᱚᱸ ᱥᱟᱶᱛᱮ ᱥᱩᱠᱩᱢᱟᱨ ᱥᱚᱨᱮᱱ ᱜᱚᱢᱠᱮ ᱛᱤᱠᱤᱱ ᱦᱚᱸᱠᱤᱱ ᱦᱮᱡ ᱥᱮᱴᱮᱨᱚᱜ ᱠᱟᱱᱟ᱾ ᱚᱱᱟ ᱥᱟᱶᱛᱮ ᱟᱥᱟ ᱨᱤᱱ ᱡᱟᱦᱟᱸᱭ ᱠᱚ ᱱᱚᱣᱟ ᱵᱮᱨᱮᱞ ᱫᱟᱜ ᱵᱟᱯᱞᱟ ᱠᱟᱹᱢᱤ ᱠᱚ ᱛᱚᱨᱟᱣ ᱞᱮᱜᱼᱟ, ᱱᱚᱣᱟ ᱩᱱᱠᱩ ᱦᱚᱸ ᱪᱤᱴᱷᱤ ᱠᱚ ᱮᱢᱟ ᱟᱠᱟᱫ ᱠᱚᱣᱟ᱾ ᱛᱚ ᱧᱮᱞ ᱨᱮᱱᱟᱜ ᱛᱟᱦᱮᱸᱭᱮᱱᱟ ᱫᱚ ᱟᱥᱟ ᱨᱤᱱ ᱦᱚᱲ ᱠᱚ ᱥᱮᱴᱮᱨᱚᱜ ᱠᱟᱱᱟ ᱪᱤ ᱵᱟᱝᱟ ᱢᱮᱱᱛᱮ, ᱟᱨ ᱟᱥᱟ ᱨᱮᱱᱟᱜ ᱡᱟᱦᱟᱸ ᱵᱮᱨᱮᱞ ᱫᱟᱜ ᱚᱵᱷᱤᱡᱟᱱ ᱪᱟᱹᱞᱩ ᱟᱠᱟᱫ ᱯᱩᱨᱟᱹ ᱫᱩᱱᱤᱭᱟᱹ ᱨᱮ, ᱛᱚ ᱱᱚᱣᱟ ᱵᱤᱨᱳᱫᱷ ᱛᱮ ᱱᱚᱣᱟ ᱜᱮ ᱯᱨᱚᱛᱷᱚᱢ ᱢᱟᱨᱟᱝ ᱢᱤᱴᱤᱝ ᱧᱮᱞᱚᱜ ᱠᱟᱱᱟ᱾ ᱛᱚ ᱧᱮᱞ ᱨᱮᱱᱟᱜ ᱛᱟᱦᱮᱸᱭᱮᱱᱟ ᱱᱚᱣᱟ ᱢᱤᱴᱤᱝ ᱨᱮ ᱚᱠᱚᱭ ᱚᱠᱚᱭ ᱠᱚ ᱥᱮᱴᱮᱨᱚᱜ ᱠᱟᱱᱟ ᱟᱨ ᱚᱠᱚᱭ ᱚᱠᱚᱭ ᱵᱟᱝ ᱠᱚ ᱥᱮᱴᱮᱨᱚᱜ ᱠᱟᱱᱟ, ᱟᱨ ᱟᱥᱟ ᱵᱤᱨᱳᱫᱷ ᱛᱮ ᱪᱮᱫ ᱟᱠᱥᱚᱱ ᱠᱚ ᱤᱫᱤᱭᱮᱫᱼᱟ ᱪᱮ ᱪᱮᱫ ᱨᱟᱭ ᱠᱚ ᱮᱢᱮᱜᱼᱟ, ᱱᱚᱣᱟ ᱜᱮ ᱢᱟᱨᱟᱝ ᱠᱟᱛᱷᱟ ᱛᱟᱦᱮᱸᱭᱮᱱᱟ᱾ ᱫᱚᱥᱟᱨ ᱱᱤᱭᱩᱡᱽ ᱞᱮᱠᱟᱛᱮ ᱛᱟᱦᱮᱱ ᱠᱟᱱᱟ, ᱠᱮᱱᱫᱩᱡᱷᱚᱨ ᱦᱚᱱᱚᱛ ᱱᱤᱭᱟᱹᱲᱤ ᱡᱷᱚᱨᱚᱱ ᱟᱹᱛᱩ ᱨᱮ ᱢᱚᱦᱮᱥᱚᱨ ᱵᱟᱥᱠᱮ, ᱡᱟᱦᱟᱸᱭ ᱫᱚ ᱪᱷᱟᱹᱛᱤᱠ ᱠᱩᱲᱤ ᱟᱹᱜᱩ ᱞᱮᱫᱮᱭᱟᱭ, ᱩᱱᱤ ᱠᱞᱮᱢ ᱢᱮᱱ ᱟᱠᱟᱫ ᱫᱚ, ᱢᱚᱦᱮᱥᱚᱨ ᱵᱟᱥᱠᱮ ᱢᱮᱱ ᱟᱠᱟᱫ ᱫᱚ 25,60,000 ᱠᱚ ᱡᱚᱨᱤᱢᱟᱱᱟᱭᱤᱧ ᱠᱟᱱᱟ ᱢᱮᱱᱛᱮ᱾ ᱱᱚᱣᱟ ᱢᱤᱫᱴᱟᱝ ᱵᱷᱤᱰᱤᱭᱳ ᱵᱟ ᱱᱚᱣᱟ ᱱᱤᱭᱩᱡᱽ ᱫᱚᱢᱮ ᱠᱷᱚᱱ ᱫᱚᱢᱮ ᱛᱮᱜᱮ ᱵᱷᱟᱭᱨᱟᱞᱚᱜ ᱠᱟᱱᱟ᱾ ᱛᱚ ᱱᱚᱣᱟ ᱱᱤᱭᱟᱹᱲᱤ ᱡᱷᱚᱨᱚᱱ ᱟᱹᱛᱩ ᱦᱚᱲ ᱠᱚ ᱢᱮᱱ ᱦᱚᱪᱚ ᱟᱠᱟᱫ ᱫᱚ ᱱᱚᱣᱟ ᱫᱚ ᱢᱤᱫᱴᱟᱝ ᱯᱷᱮᱠ ᱱᱤᱭᱩᱡᱽ ᱠᱟᱱᱟ ᱢᱮᱱᱛᱮ, ᱟᱞᱮ ᱫᱚ 1 ᱴᱟᱠᱟ ᱜᱟᱱ ᱦᱚᱸ ᱰᱟᱸᱰᱚᱢ ᱠᱚᱫᱚ ᱵᱟᱞᱮ ᱰᱟᱸᱰᱚᱢ ᱟᱠᱟᱫᱮᱭᱟ ᱢᱮᱱᱛᱮ ᱠᱚ ᱢᱮᱱ ᱦᱚᱪᱚ ᱟᱠᱟᱫ᱾ ᱜᱷᱚᱴᱚᱱᱟ ᱱᱚᱣᱟ ᱫᱚ ᱪᱟᱞᱟᱣᱮᱱ ᱤᱝᱨᱮᱡᱤ ᱢᱟᱹᱦᱤᱛ ᱡᱟᱱᱩᱣᱟᱨᱤ 3 ᱛᱟᱹᱨᱤᱠᱷ ᱦᱤᱞᱳᱜ ᱢᱚᱦᱮᱥᱚᱨ ᱵᱟᱥᱠᱮ, ᱡᱟᱦᱟᱸᱭ ᱠᱩᱲᱤ ᱥᱟᱞᱟᱜ ᱟᱭᱟᱜ ᱥᱟᱹᱜᱟᱹᱭ ᱛᱟᱦᱮᱸ ᱠᱟᱱᱟ, ᱩᱱᱤ ᱢᱩᱸᱰᱟᱹ ᱠᱩᱲᱤ, ᱩᱱᱤ ᱴᱷᱮᱱ ᱠᱷᱚᱱ 14,000 ᱴᱟᱠᱟ ᱟᱡ ᱩᱫᱷᱟᱹᱨ ᱮ ᱟᱹᱜᱩ ᱞᱮᱜᱼᱟ᱾ ᱢᱮᱱᱠᱷᱟᱱ ᱩᱱᱤ ᱠᱩᱲᱤ ᱚᱱᱟ ᱩᱫᱷᱟᱹᱨ ᱨᱩᱣᱟᱹᱲ ᱠᱷᱟᱹᱛᱤᱨ ᱠᱩᱲᱤ ᱠᱮ ᱦᱚᱦᱚᱣᱟᱫᱮ ᱛᱟᱦᱮᱸᱫ ᱥᱚᱭᱞᱚᱝ ᱪᱷᱚᱠᱚ᱾ ᱚᱱᱟ ᱛᱟᱭᱚᱢ ᱠᱚᱲᱟ ᱢᱚᱦᱮᱥᱚᱨ ᱟᱡ ᱟᱭᱳ, ᱡᱟᱦᱟᱸᱭ ᱫᱚ ᱨᱮᱢᱟᱲ ᱦᱚᱦᱚ ᱟᱹᱜᱩᱭᱮᱢ ᱢᱮᱱᱛᱮ ᱢᱮᱛᱟᱫᱮ ᱛᱟᱦᱮᱸᱫ ᱠᱩᱲᱤ ᱠᱮ᱾ ᱛᱟᱭᱚᱢ ᱨᱮᱢᱟᱲᱮ ᱦᱚᱦᱚ ᱤᱫᱤ ᱠᱮᱫᱮ ᱛᱟᱭᱚᱢ ᱨᱮᱢᱟᱲ ᱨᱮ ᱠᱩᱲᱤ ᱪᱮᱛᱟᱱ ᱨᱮᱠᱚ ᱟᱴᱟᱠ ᱠᱮᱜᱼᱟ ᱵᱟ ᱠᱩᱲᱤ ᱠᱚ ᱫᱟᱞ ᱛᱚᱞ ᱠᱮᱫᱮᱭᱟ, ᱡᱟᱦᱟᱸ ᱫᱚ ᱢᱚᱦᱮᱥᱚᱨᱮ ᱢᱮᱱᱮᱜᱼᱟ, "ᱤᱧ ᱫᱚ ᱱᱚᱣᱟ ᱠᱚᱫᱚ ᱵᱟᱹᱧ ᱵᱟᱰᱟᱭ ᱞᱮᱜᱼᱟ᱾" ᱛᱚ ᱚᱱᱟ ᱛᱟᱭᱚᱢ ᱢᱚᱦᱮᱥᱚᱨ ᱟᱨ ᱩᱱᱤ ᱥᱳᱢᱵᱟᱨᱤ ᱢᱩᱱᱰᱟ ᱩᱱᱠᱤᱱ ᱫᱚᱠᱤᱱ ᱯᱷᱮᱨᱟᱨ ᱮᱱᱟ ᱵᱟ ᱟᱹᱛᱩ ᱫᱤᱥᱚᱢ ᱵᱟᱹᱜᱤ ᱠᱟᱛᱮ ᱵᱟᱡᱟᱨ ᱠᱤᱱ ᱪᱟᱞᱟᱣ ᱮᱱᱟ᱾ ᱪᱟᱞᱟᱣ ᱮᱱᱟ ᱠᱤᱱ᱾ ᱚᱱᱟ ᱛᱟᱭᱚᱢ ᱵᱟᱡᱟᱨ ᱨᱮᱦᱚᱸ ᱥᱳᱢᱵᱟᱨᱤ ᱢᱩᱱᱰᱟ ᱡᱟᱦᱟᱸᱭ ᱫᱚ ᱵᱤᱥᱛᱤ ᱛᱮ ᱵᱤᱥᱛᱤ ᱨᱩᱣᱟᱹᱭᱮᱱ ᱠᱷᱟᱹᱛᱤᱨ ᱟᱨᱦᱚᱸ ᱪᱟᱞᱟᱣᱮᱱ 25-26 ᱛᱟᱹᱨᱤᱠᱷ ᱦᱤᱞᱳᱜ ᱫᱚ ᱟᱹᱛᱩ ᱛᱮᱠᱤᱱ ᱨᱩᱣᱟᱹᱲ ᱮᱱᱟ᱾ ᱚᱱᱟ ᱛᱟᱭᱚᱢ ᱢᱟᱹᱡᱷᱤ ᱴᱷᱮᱱ ᱠᱷᱚᱵᱚᱨ ᱫᱚ ᱥᱮᱴᱮᱨ ᱮᱱᱟ᱾ ᱢᱮᱱᱠᱷᱟᱱ ᱢᱟᱹᱡᱷᱤ ᱦᱚᱸ ᱢᱚᱬᱮ ᱦᱚᱲ ᱠᱚ ᱡᱟᱣᱨᱟᱭᱮᱱᱟ ᱟᱨ ᱠᱚ ᱢᱮᱛᱟᱫ ᱠᱤᱱᱟ ᱫᱚ, "ᱟᱹᱵᱤᱱ ᱫᱚ ᱵᱟᱯᱟᱜᱚᱜᱼᱟ ᱵᱤᱱ ᱪᱤ ᱛᱟᱦᱮᱱᱟᱵᱤᱱ?" ᱢᱮᱱᱛᱮ᱾ ᱛᱟᱭᱚᱢ ᱫᱚ ᱠᱚᱲᱟᱭ ᱢᱮᱱ ᱠᱮᱜᱼᱟ ᱫᱚ, ᱡᱟᱦᱟᱸᱭ ᱢᱚᱦᱮᱥᱚᱨ ᱵᱟᱥᱠᱮᱭ ᱢᱮᱱ ᱠᱮᱜᱼᱟ ᱫᱚ, "ᱟᱹᱞᱤᱧ ᱫᱚᱞᱤᱧ ᱵᱟᱯᱟᱜᱚᱜᱼᱟ ᱛᱚᱵᱮ᱾" ᱛᱟᱭᱚᱢ ᱢᱤᱫ ᱫᱤᱱ ᱫᱩᱲᱩᱵ ᱦᱩᱭᱮᱱᱟ᱾ ᱚᱱᱟ ᱫᱩᱲᱩᱵ ᱨᱮᱦᱚᱸ ᱢᱚᱬᱮ ᱦᱚᱲ ᱠᱚ ᱢᱮᱱ ᱠᱮᱜᱼᱟ ᱫᱚ, "ᱢᱤᱫ ᱫᱤᱱ ᱨᱮ ᱵᱟᱵᱚ ᱰᱤᱥᱤᱥᱚᱱᱟ, ᱢᱤᱫ ᱫᱤᱱ ᱥᱚᱢᱚᱭ ᱵᱚ ᱮᱢᱟ ᱠᱤᱱᱟ, ᱩᱭᱦᱟᱹᱨ ᱵᱟᱲᱟᱭ ᱢᱟᱠᱤᱱ" ᱢᱮᱱᱛᱮ᱾ ᱚᱱᱟ ᱫᱚᱥᱟᱨ ᱦᱤᱞᱳᱜ ᱦᱚᱸ ᱫᱩᱯᱲᱩᱵ ᱦᱩᱭᱮᱱᱟ᱾ ᱚᱱᱟ ᱫᱚᱥᱟᱨ ᱦᱤᱞᱳᱜ ᱦᱚᱸᱠᱚ ᱢᱮᱛᱟᱫ ᱠᱤᱱᱟ, "ᱡᱩᱫᱤ ᱵᱟᱯᱟᱜᱚᱜᱼᱟ ᱵᱤᱱ, ᱮᱱᱠᱷᱟᱱ ᱫᱚ ᱵᱟᱯᱟᱜᱚᱜ ᱵᱤᱱ ᱜᱮ᱾" ᱛᱟᱭᱚᱢ ᱠᱤᱱ ᱢᱮᱱ ᱠᱮᱜᱼᱟ ᱫᱚ, "ᱦᱚᱸ, ᱵᱟᱯᱟᱜᱚᱜᱼᱟ ᱞᱤᱧ᱾" ᱢᱮᱱᱠᱷᱟᱱ ᱥᱳᱢᱵᱟᱨᱤ ᱢᱩᱱᱰᱟᱭ ᱢᱮᱱ ᱠᱮᱜᱼᱟ, "ᱡᱩᱫᱤ ᱤᱧᱤᱧ ᱵᱟᱹᱜᱤᱭᱟ ᱱᱚᱰᱮ ᱠᱷᱚᱱ, ᱮᱱᱠᱷᱟᱱ ᱫᱚ ᱤᱧ 25 ᱞᱟᱠᱷ ᱴᱟᱠᱟᱧ ᱤᱫᱤᱭᱟ" ᱢᱮᱱᱛᱮ᱾ ᱟᱨ 60,000 ᱡᱟᱦᱟᱸ ᱥᱳᱢᱵᱟᱨᱤ ᱟᱹᱛᱩ ᱨᱤᱱ ᱢᱟᱹᱡᱷᱤ ᱢᱚᱬᱮ ᱠᱚ ᱡᱟ ᱵᱟ ᱢᱩᱱᱰᱟ ᱢᱟᱬᱠᱤ ᱠᱚᱠᱚ ᱢᱮᱱ ᱠᱮᱜᱼᱟ, "ᱟᱞᱮ 60,000 ᱞᱮ ᱤᱫᱤᱭᱟ" ᱢᱮᱱᱛᱮ᱾ ᱢᱮᱱᱠᱷᱟᱱ ᱱᱩᱱᱟᱹᱜ ᱴᱟᱠᱟ ᱵᱟᱝ ᱛᱟᱦᱮᱸ ᱠᱟᱱ ᱠᱷᱟᱹᱛᱤᱨ ᱢᱚᱦᱮᱥᱚᱨ ᱵᱟᱥᱠᱮ ᱫᱚᱭ ᱢᱮᱱ ᱠᱮᱜᱼᱟ, "ᱤᱧ ᱫᱚ ᱱᱩᱭ ᱠᱩᱲᱤ ᱫᱚᱧ ᱫᱚᱦᱚᱭᱮ ᱜᱮᱭᱟ" ᱢᱮᱱᱛᱮ᱾ ᱚᱱᱟ ᱛᱟᱭᱚᱢ ᱢᱚᱦᱮᱥᱚᱨ ᱵᱟᱥᱠᱮ ᱫᱚ ᱱᱤᱭᱩᱡᱽ ᱨᱮ ᱵᱟ ᱱᱤᱭᱩᱡᱽ ᱵᱟᱞᱟ ᱠᱚ ᱦᱚᱦᱚ ᱠᱟᱛᱮᱫ ᱮ ᱢᱮᱱ ᱠᱮᱜᱼᱟ ᱫᱚ, "ᱤᱧ 25 ᱞᱟᱠᱷ ᱴᱟᱠᱟ ᱵᱟᱹᱧ ᱮᱢ ᱞᱮᱫ ᱠᱷᱟᱹᱛᱤᱨ ᱟᱹᱛᱩ ᱨᱤᱱ ᱦᱚᱲ ᱤᱧ ᱠᱚ ᱦᱚᱞᱚ ᱠᱚᱪᱚᱭᱤᱧ ᱠᱟᱱᱟ ᱵᱟ ᱵᱟᱨᱚᱱᱤᱧ ᱠᱟᱱᱟ ᱠᱚ" ᱢᱮᱱᱛᱮ ᱢᱮᱱ ᱠᱮᱜᱼᱟ᱾ ᱛᱟᱭᱚᱢ ᱱᱚᱣᱟ ᱜᱮ ᱵᱷᱟᱭᱨᱟᱞᱚᱜ ᱠᱟᱱ ᱛᱟᱦᱮᱸᱫ᱾ ᱢᱮᱱᱠᱷᱟᱱ ᱱᱚᱣᱟ ᱠᱟᱛᱷᱟ ᱱᱤᱭᱟᱹᱲᱤ ᱡᱷᱚᱨᱚᱱ ᱟᱹᱛᱩ ᱨᱤᱱ ᱦᱚᱲ ᱯᱩᱨᱟᱹ ᱮᱲᱮ ᱠᱟᱛᱷᱟ ᱠᱟᱱᱟ ᱢᱮᱱᱛᱮ ᱠᱚ ᱢᱮᱱ ᱟᱠᱟᱫ᱾ ᱚᱱᱟ ᱛᱟᱭᱚᱢ ᱥᱚᱸᱜᱮ ᱥᱚᱸᱜᱮ ᱚᱜᱚᱥᱴ 5 ᱛᱟᱹᱨᱤᱠᱷ ᱦᱤᱞᱳᱜ ᱢᱤᱫ ᱫᱩᱯᱲᱩᱵ ᱠᱚ ᱫᱚᱦᱚ ᱞᱮᱜᱼᱟ᱾ ᱚᱱᱟ ᱫᱩᱯᱲᱩᱵ ᱨᱮᱦᱚᱸ ᱢᱚᱦᱮᱥᱚᱨ ᱵᱟᱥᱠᱮ ᱚᱲᱟᱜ ᱨᱤᱱ ᱦᱚᱲ ᱫᱚ ᱪᱤᱞᱤ ᱦᱚᱸ ᱵᱟᱝ ᱠᱚ ᱥᱮᱴᱮᱨ ᱞᱮᱱᱟ, ᱪᱤ ᱚᱲᱟᱜ ᱦᱚᱲ ᱠᱚ ᱵᱟᱠᱚ ᱛᱟᱦᱮᱸ ᱠᱟᱱᱟ ᱤᱱᱟᱹ ᱦᱤᱞᱳᱜ ᱫᱚ᱾ ᱛᱚ ᱱᱚᱣᱟ ᱜᱷᱚᱴᱚᱱᱟ ᱠᱷᱚᱱ ᱵᱟᱰᱟᱭᱚᱜ ᱠᱟᱱᱟ ᱫᱚ ᱢᱚᱦᱮᱥᱚᱨ ᱵᱟᱥᱠᱮ ᱜᱮ ᱱᱚᱣᱟ ᱢᱤᱛᱷᱭᱟ ᱟᱨᱳᱯᱮ ᱞᱟᱜᱟᱣ ᱟᱠᱟᱫᱼᱟ ᱢᱟᱹᱡᱷᱤ ᱢᱚᱬᱮ ᱠᱚ ᱦᱚᱲ ᱪᱮᱛᱟᱱ ᱨᱮ ᱢᱮᱱᱛᱮ᱾ ᱛᱚ ᱱᱚᱣᱟ ᱜᱷᱚᱴᱚᱱᱟ ᱯᱩᱨᱟᱹ ᱜᱷᱚᱴᱚᱱᱟ ᱵᱚᱱ ᱵᱟᱰᱟᱭᱟ᱾ ᱫᱮᱞᱟ ᱵᱚᱱ ᱚᱱᱟ ᱟᱹᱛᱩ ᱨᱤᱱ ᱞᱚᱠᱷᱢᱚᱬ ᱥᱚᱨᱮᱱ ᱟᱵᱚ ᱥᱟᱞᱟᱜ ᱯᱷᱳᱱ ᱞᱟᱭᱤᱱ ᱨᱮ ᱢᱮᱱᱟᱜ ᱠᱤᱱᱟ, ᱟᱹᱠᱤᱱ ᱴᱷᱮᱱ ᱠᱷᱚᱱ ᱯᱩᱨᱟᱹ ᱠᱟᱛᱷᱟ ᱵᱚ ᱵᱟᱰᱟᱭᱟ᱾ ᱟᱹᱵᱤᱱᱟᱜ ᱩᱯᱨᱩᱢ ᱢᱟᱲᱟᱝ ᱞᱟᱹᱭ ᱞᱮᱵᱤᱱ᱾ ᱟᱹᱞᱤᱧᱟᱜ ᱩᱯᱨᱩᱢ? ᱦᱳᱭ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱛᱩ ᱛᱟᱹᱞᱤᱧ ᱫᱚ ᱱᱤᱭᱟᱹᱲᱤ ᱡᱷᱚᱨᱚᱱ᱾ ᱱᱤᱭᱟᱹᱲᱤ ᱡᱷᱚᱨᱚᱱ ᱨᱮ ᱵᱟᱝ? ᱟᱪᱪᱷᱟ, ᱱᱚᱣᱟ ᱱᱤᱭᱟᱹᱲᱤ ᱡᱷᱚᱨᱚᱱ ᱨᱮ ᱡᱟᱦᱟᱸ 25 ᱞᱟᱠᱷ ᱯᱮ ᱯᱷᱟᱭᱤᱱ ᱠᱮᱫᱮᱭᱟ ᱢᱮᱱᱛᱮ ᱢᱤᱫᱴᱮᱱ ᱱᱤᱭᱩᱡᱽ ᱵᱷᱟᱭᱨᱟᱞᱚᱜ ᱠᱟᱱᱟ, ᱱᱚᱣᱟ ᱨᱮᱱᱟᱜ ᱜᱷᱚᱴᱚᱱᱟ ᱫᱚ ᱪᱮᱫ ᱦᱩᱭ ᱞᱮᱱᱟ? ᱱᱚᱣᱟ ᱨᱮᱱᱟᱜ ᱜᱷᱚᱴᱚᱱᱟ ᱫᱚ ᱟᱜᱮ ᱱᱚᱝᱠᱟ ᱟᱠᱟᱱᱟ ᱡᱮ ᱥᱟᱱᱛᱟᱲ ᱠᱚᱲᱟ ᱟᱨ ᱞᱟᱲᱠᱟ ᱠᱩᱲᱤ᱾ ᱦᱚᱸ᱾ ᱩᱱᱤ ᱠᱚᱲᱟ ᱫᱚ ᱱᱟᱦᱟᱜ ᱟᱞᱮ ᱱᱤᱭᱟᱹᱲ ᱡᱷᱚᱨᱚᱱ ᱨᱤᱱᱤᱡ ᱠᱟᱱᱟᱭ, ᱩᱱᱤᱭᱟᱜ ᱧᱩᱛᱩᱢ ᱛᱟᱭ ᱫᱚ ᱦᱩᱭᱩᱜ ᱠᱟᱱᱟ ᱢᱚᱦᱮᱥᱚᱨ ᱵᱟᱥᱠᱮ᱾ ᱩᱱᱠᱤᱱ ᱢᱚᱦᱮᱥᱚᱨ ᱟᱨ ᱩᱱᱤ ᱡᱟᱦᱟᱸ ᱠᱩᱲᱤ ᱱᱟᱦᱟᱜ ᱞᱟᱲᱠᱟ ᱠᱩᱲᱤ, ᱩᱱᱠᱤᱱ ᱫᱚ 6 ᱢᱟᱥ ᱠᱤ ᱵᱚᱨᱥᱮ ᱢᱟᱲᱟᱝ ᱠᱷᱚᱱᱟᱜ ᱟᱹᱠᱤᱱᱟᱜ ᱨᱤᱞᱮᱥᱚᱱ ᱛᱟᱦᱮᱸ ᱠᱟᱱ ᱛᱟᱦᱮᱸᱫ᱾ ᱨᱤᱞᱮᱥᱚᱱ ᱛᱟᱦᱮᱸ ᱠᱟᱱᱟ, ᱚᱱᱟ ᱵᱷᱤᱛᱤᱨ ᱨᱮ ᱢᱟᱹᱡᱷᱤ ᱨᱮ ᱢᱤᱫ ᱫᱷᱟᱣ ᱠᱤᱱ ᱦᱮᱡ ᱮᱱᱟ᱾ ᱦᱮᱡ ᱠᱟᱛᱮᱱ 3 ᱫᱤᱱ ᱠᱤᱱ ᱛᱟᱦᱮᱸ ᱠᱟᱱᱟ ᱟᱞᱮ ᱟᱹᱛᱩ ᱨᱮ ᱱᱟᱦᱟᱜ᱾ ᱩᱱ ᱵᱮᱲᱟ ᱨᱮᱦᱚᱸ ᱟᱹᱛᱩ ᱨᱮᱫᱚ ᱟᱠᱚ ᱟᱥᱟᱢᱤ ᱦᱚᱸ ᱩᱱᱠᱩ ᱦᱚᱸ ᱵᱟᱠᱚ ᱞᱟᱹᱭ ᱞᱮᱜᱼᱟ ᱠᱤ ᱩᱱᱠᱤᱱ ᱠᱚᱲᱟ ᱟᱨ ᱠᱩᱲᱤ ᱦᱚᱸ ᱢᱚᱬᱮ ᱦᱚᱲ ᱴᱷᱮᱱ ᱫᱚ ᱵᱟᱹᱠᱤᱱ ᱥᱚᱫᱚᱨ ᱞᱮᱱᱟ᱾ ᱢᱟᱲᱟᱝ ᱦᱤᱞᱳᱜ ᱜᱟᱯᱟᱞᱢᱟᱨᱟᱣ ᱫᱩᱯᱲᱩᱵ ᱢᱤᱫᱴᱟᱝ ᱞᱮ ᱫᱚᱦᱚ ᱞᱮᱫ ᱛᱟᱦᱮᱸᱫ, ᱠᱩᱲᱤ ᱟᱨ ᱠᱚᱲᱟ ᱞᱮ ᱵᱩᱡᱷᱟᱹᱣᱟᱫ ᱠᱤᱱᱟ, ᱵᱟᱹᱠᱤᱱ ᱵᱩᱡᱷᱟᱹᱣ ᱞᱮᱱᱟ᱾ ᱮᱱᱠᱷᱟᱱ ᱞᱮ ᱢᱮᱱ ᱠᱮᱜᱼᱟ, ᱯᱟᱪᱷᱮ ᱛᱮᱦᱮᱧ ᱫᱚ ᱟᱹᱠᱤᱱ ᱦᱚᱸ ᱚᱱᱟ ᱵᱩᱡᱷᱟᱹᱜ ᱢᱚᱴᱤᱵᱷ ᱨᱮ ᱵᱟᱹᱠᱤᱱ ᱦᱤᱡᱩᱜ ᱠᱟᱱᱟ, ᱛᱮᱦᱮᱧ ᱫᱚᱵᱚᱱ ᱰᱨᱚᱭᱟ᱾ ᱟᱨ ᱚᱱᱟ ᱥᱟᱶᱛᱮ ᱢᱤᱫ ᱫᱤᱱ ᱵᱚᱱ ᱟᱲᱟᱜ ᱠᱤᱱᱟ, ᱯᱟᱪᱷᱮ ᱟᱹᱠᱤᱱ ᱠᱩᱲᱤ ᱨᱤᱱ, ᱠᱩᱲᱤ ᱱᱟᱦᱟᱜ ᱵᱟᱭ ᱵᱩᱡᱷᱟᱹᱜ ᱠᱟᱱ ᱛᱟᱦᱮᱸᱫ, ᱵᱟᱝᱟᱭ ᱢᱮᱱᱮᱫ ᱛᱟᱦᱮᱸᱫ, ᱠᱚᱲᱟ ᱫᱚᱭ ᱢᱮᱱᱮᱫᱼᱟ, ᱦᱳᱭ, ᱵᱟᱯᱟᱜ ᱟᱯᱟᱱ ᱟᱹᱯᱤᱱᱚᱜ ᱜᱮᱭᱟᱞᱤᱧ ᱢᱮᱱᱛᱮ᱾ ᱟᱨ ᱠᱩᱲᱤ ᱢᱮᱱᱮᱫᱼᱟ ᱵᱟᱝᱜᱮ᱾ ᱱᱚᱣᱟ ᱫᱚ ᱛᱤᱥ ᱯᱮ ᱫᱩᱯᱲᱩᱵ ᱞᱮᱱᱟ ᱟᱨ ᱛᱤᱥ ᱯᱮ ᱵᱩᱡᱷᱟᱹᱣᱮᱫ ᱠᱤᱱ ᱛᱟᱦᱮᱸᱫ ᱱᱚᱣᱟ ᱫᱚ? ᱱᱚᱣᱟ? ᱦᱳᱭ᱾ ᱱᱚᱣᱟ ᱫᱩᱯᱲᱩᱵ ᱟᱜᱮ ᱚᱱᱠᱟ ᱛᱟᱹᱨᱤᱠᱷ ᱱᱟᱦᱟᱜ ᱵᱟᱹᱞᱤᱧ ᱩᱭᱦᱟᱹᱨ ᱴᱷᱤᱠ ᱫᱷᱟᱨᱟᱭᱮᱫᱼᱟ ᱱᱟᱥᱮᱱᱟᱜ᱾ ᱡᱟᱱᱩᱣᱟᱨᱤ ᱨᱮᱜᱮ? ᱵᱟᱝᱟ, ᱵᱟᱝᱟ, ᱱᱮᱜᱼᱮ ᱱᱮᱛᱟᱨ ᱦᱚᱞᱟ ᱢᱟᱫᱷᱮᱨ ᱱᱟᱦᱟᱜ᱾ ᱦᱚᱸ, ᱦᱚᱸ᱾ ᱦᱚᱞᱟ ᱢᱟᱫᱷᱮᱨ ᱱᱤᱭᱟᱹ ᱢᱟᱥ ᱵᱷᱤᱛᱨᱤ ᱨᱮᱜᱮ ᱱᱟᱦᱟᱜ᱾ ᱚᱱᱮ ᱱᱟᱦᱟᱜ ᱟᱹᱠᱤᱱ ᱱᱟᱦᱟᱜ 25 ᱞᱟᱠᱷ ᱜᱟᱱ ᱱᱤᱭᱩᱡᱽ ᱮᱢ ᱠᱮᱜᱼᱟᱭ᱾ ᱦᱚᱸ᱾ ᱤᱱᱟᱹᱜ ᱢᱟᱲᱟᱝ ᱚᱠᱛᱚ ᱨᱮ ᱱᱟᱦᱟᱜ ᱱᱚᱣᱟ ᱫᱚ᱾ ᱟᱪᱪᱷᱟ᱾ ᱦᱳᱭ᱾ ᱞᱮᱠᱤᱱ ᱛᱟᱭᱚᱢ ᱫᱚ ᱚᱸᱰᱮ ᱠᱷᱚᱱᱟᱜ ᱤᱱᱟᱹ ᱦᱤᱞᱳᱜ ᱞᱮ ᱰᱨᱚ ᱠᱮᱜᱼᱟ, ᱤᱱᱟᱹ ᱫᱚᱥᱟᱨ ᱦᱤᱞᱳᱜ ᱛᱟᱦᱮᱸᱭᱮᱱᱟ, ᱟᱨ ᱫᱚᱥᱟᱨ ᱦᱤᱞᱳᱜ ᱜᱟᱯᱟᱞᱢᱟᱨᱟᱣ ᱫᱩᱯᱲᱩᱵ ᱦᱩᱭᱮᱱᱟ᱾ ᱫᱩᱯᱲᱩᱵ ᱵᱷᱤᱛᱤᱨ ᱡᱩᱫᱤ ᱞᱤᱧ ᱟᱯᱟᱱ ᱟᱹᱯᱤᱱᱚᱜᱼᱟ, ᱠᱩᱲᱤ ᱢᱮᱱ ᱠᱮᱜᱼᱟᱭ, 25 ᱞᱚᱠᱷᱚ ᱴᱟᱠᱟᱧ ᱤᱫᱤᱭᱟ᱾ ᱪᱮᱫ ᱠᱷᱟᱹᱛᱤᱨ? ᱵᱟᱝᱟ, ᱵᱟᱦᱨᱮ ᱨᱮ ᱡᱚ ᱤᱧᱟᱹᱜ ᱢᱟᱱ ᱥᱚᱱᱢᱟᱱ ᱤᱡᱽᱡᱚᱛ ᱤᱫᱤ ᱠᱟᱜᱼᱟ᱾ ᱠᱟᱜᱼᱟ᱾ ᱱᱚᱣᱟ ᱯᱷᱳᱱ ᱨᱮᱠᱚᱨᱰ ᱯᱩᱨᱟᱹ ᱵᱟᱝ ᱤᱧ ᱫᱮᱠᱷᱟᱣ ᱫᱟᱲᱮᱭᱟᱜ ᱠᱟᱱᱟ, ᱚᱱᱟᱛᱮ ᱟᱯᱮ ᱠᱚᱴᱷᱮᱱ ᱤᱠᱟᱹᱧ ᱠᱷᱚᱡᱚᱜᱼᱟ᱾ ᱟᱨ ᱡᱩᱫᱤ ᱚᱠᱚᱭ ᱫᱚᱨᱠᱟᱨ ᱠᱟᱱᱟ, ᱮᱱᱠᱷᱟᱱ ᱠᱚᱢᱮᱱᱴ ᱢᱟᱫᱽᱫᱷᱚᱢ ᱛᱮ ᱟᱯᱮ ᱯᱮ ᱞᱟᱹᱭ ᱫᱟᱲᱮᱭᱟᱜᱼᱟ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮ ᱡᱟᱹᱨᱩᱲ ᱞᱟᱹᱭ ᱯᱮ᱾ ᱟᱨ ᱱᱮᱦᱚᱨ ᱛᱟᱦᱮᱱ ᱠᱟᱱᱟ, ᱚᱠᱚᱭ ᱠᱚ ᱪᱮᱱᱮᱞ ᱵᱟᱵᱚ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱠᱟᱜ ᱢᱟ ᱟᱨ ᱵᱮᱞ ᱟᱭᱠᱚᱱ ᱦᱚᱸ ᱵᱚ ᱫᱟᱵᱟᱣ ᱛᱟᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾